ᱥᱟᱱᱟᱢ ᱠᱚ ᱡᱚᱦᱟᱨ ᱟᱨ ᱥᱟᱹᱜᱩᱱ ᱫᱟᱨᱟᱢ᱾ ᱛᱮᱦᱮᱧ ᱢᱤᱫᱴᱟᱝ ᱦᱩᱰᱤᱧ ᱢᱟᱪᱷᱟ ᱵᱷᱤᱰᱤᱭᱳ ᱵᱚᱱ ᱵᱮᱱᱟᱣᱟ᱾ ᱚᱱᱟ ᱫᱚ ᱦᱩᱭᱩᱜ ᱠᱟᱱᱟ ᱥᱨᱤᱯᱚᱛᱤ ᱵᱟᱹᱵᱩ, ᱡᱟᱦᱟᱸᱭ ᱟᱵᱚᱨᱮᱱ ᱧᱩᱢ ᱩᱨᱩᱢ ᱦᱚᱲ ᱠᱟᱱᱟᱭ᱾ ᱩᱱᱤ ᱥᱯᱮᱱ ᱫᱤᱥᱚᱢ ᱨᱮ ᱡᱟᱦᱟᱸ 5 ᱢᱟᱦᱟ ᱨᱮᱱᱟᱜ ᱵᱷᱟᱥᱟ ᱥᱚᱢᱢᱮᱞᱚᱱ ᱦᱩᱭ ᱞᱮᱱᱟ, ᱚᱸᱰᱮ ᱫᱚ ᱢᱟᱭᱱᱚᱨᱤᱴᱤ ᱞᱮᱝᱜᱩᱭᱮᱡᱽ ᱨᱮᱱ, ᱢᱮᱱᱫᱚ ᱥᱚᱝᱠᱷᱟᱞᱚᱜᱷᱩ ᱵᱷᱟᱥᱟ ᱨᱮᱱ ᱤᱭᱚᱝ ᱥᱯᱤᱠᱟᱨ ᱠᱚᱠᱚ ᱥᱮᱞᱮᱫ ᱞᱮᱱᱟ ᱠᱚ, ᱞᱚᱭᱟ ᱵᱚᱠᱛᱟ ᱠᱚ᱾ ᱟᱨ ᱱᱩᱭ ᱦᱚᱸ ᱟᱵᱚᱨᱮᱱ ᱢᱤᱫᱴᱟᱝ ᱧᱩᱢ ᱩᱨᱩᱢ ᱦᱚᱲ ᱠᱟᱱᱟᱭ᱾ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱯᱩᱨᱩᱞᱤᱭᱟᱹ ᱨᱮᱱ ᱥᱟᱱᱛᱟᱞᱤ ᱰᱤᱯᱟᱨᱴᱢᱮᱱᱴ ᱨᱮᱱ ᱮᱥᱤᱥᱴᱮᱱᱴ ᱯᱨᱚᱯᱷᱮᱥᱟᱨ ᱠᱟᱱᱟᱭ᱾ ᱚᱱᱟ ᱥᱟᱶᱛᱮ ᱱᱤᱛᱚᱜ ᱨᱤᱥᱟᱨᱪᱟᱨ ᱠᱟᱱᱟᱭ, ᱢᱮᱱᱫᱚ ᱜᱚᱵᱮᱥᱚᱠ ᱠᱟᱱᱟᱭ, ᱚᱱᱚᱞᱤᱭᱟᱹ ᱠᱟᱱᱟᱭ᱾ ᱟᱨ ᱩᱱᱤ ᱫᱚ ᱥᱟᱱᱛᱟᱞᱤ ᱯᱟᱹᱨᱥᱤ ᱦᱟᱨᱟᱵᱩᱨᱩ ᱨᱮᱱᱟᱜ ᱠᱟᱹᱢᱤ ᱨᱮ ᱡᱚᱯᱲᱟᱣ ᱢᱮᱱᱟᱜ ᱮᱭᱟ, ᱢᱮᱱᱫᱚ ᱠᱳᱞᱠᱟᱛᱟ ᱨᱮᱱᱟᱜ Institute of Language Studies and Research, ᱱᱚᱣᱟ ᱥᱠᱩᱞ ᱨᱮ ᱡᱚᱯᱲᱟᱣ ᱢᱮᱱᱟᱭᱟ, ᱥᱮᱞᱮᱫ ᱢᱮᱱᱟᱭᱟ, ᱠᱟᱹᱢᱤ ᱠᱟᱱᱟᱭ ᱦᱟᱨᱟᱵᱩᱨᱩ ᱞᱟᱹᱜᱤᱫ᱾ ᱴᱷᱤᱠ ᱜᱮᱭᱟ, ᱱᱚᱣᱟ ᱠᱚ ᱟᱭᱢᱟ ᱩᱯᱨᱩᱢ ᱢᱮᱱᱟᱜ ᱛᱟᱭᱟ, ᱰᱷᱮᱨ ᱠᱟᱭᱛᱮ ᱩᱨᱩᱢᱮ ᱠᱟᱱᱟ ᱵᱚᱱ ᱥᱟᱱᱛᱟᱞᱤ ᱯᱟᱹᱨᱥᱤ ᱛᱮ ᱥᱚᱝᱵᱤᱫᱷᱟᱱᱮ ᱚᱱᱩᱵᱟᱫ ᱟᱠᱟᱫᱟ, ᱱᱚᱣᱟ ᱠᱚ ᱞᱮᱠᱟᱛᱮ ᱩᱱᱤᱭᱟᱜ ᱩᱯᱨᱩᱢ᱾ ᱟᱨ ᱡᱮᱦᱮᱛᱩ ᱱᱩᱭ ᱫᱚ ᱢᱤᱫᱴᱟᱝ ᱥᱟᱱᱛᱟᱞᱤ ᱰᱤᱯᱟᱨᱴᱢᱮᱱᱴ ᱨᱮᱱ ᱠᱟᱱᱟᱭ, ᱯᱨᱚᱯᱷᱮᱥᱟᱨ ᱠᱟᱱᱟᱭ ᱥᱟᱱᱛᱟᱞᱤ ᱰᱤᱯᱟᱨᱴᱢᱮᱱᱴ ᱨᱮᱱ, ᱚᱱᱟ ᱦᱤᱥᱟᱹᱵ ᱛᱮ ᱞᱟᱹᱭᱚᱜᱼᱟ ᱥᱮ ᱤᱧᱤᱧ ᱞᱟᱹᱭ ᱫᱟᱲᱮᱭᱟᱜᱼᱟ, ᱩᱱᱤ ᱫᱚ ᱥᱟᱱᱛᱟᱞᱤ ᱯᱟᱹᱨᱥᱤ, ᱥᱟᱱᱛᱟᱞᱤ ᱵᱷᱟᱥᱟ, ᱥᱟᱱᱛᱟᱞᱤ ᱥᱚᱝᱥᱠᱨᱤᱛ, ᱱᱚᱣᱟ ᱠᱚ ᱱᱟᱯᱟᱭ ᱵᱷᱟᱵᱽᱛᱮ ᱵᱟᱲᱟᱭᱟᱭ᱾ ᱱᱚᱝᱠᱟᱱ ᱢᱤᱫᱴᱟᱝ ᱢᱟᱨᱟᱝ ᱦᱚᱲ, ᱧᱩᱢ ᱩᱨᱩᱢ ᱦᱚᱲ, ᱵᱤᱫᱮᱥ ᱨᱮ, ᱢᱮᱱᱫᱚ ᱟᱱᱛᱚᱨᱡᱟᱛᱤᱠ ᱞᱮᱵᱮᱞ ᱨᱮ, ᱤᱱᱴᱟᱨᱱᱮᱥᱱᱟᱞ ᱞᱮᱵᱮᱞ ᱨᱮ ᱡᱚᱠᱷᱚᱱ ᱟᱵᱚ, ᱪᱮᱫ ᱵᱚᱱ ᱞᱟᱹᱭᱟ, ᱯᱨᱚᱛᱤᱱᱤᱫᱷᱤᱭᱟᱭ, ᱨᱤᱯᱨᱮᱡᱮᱱᱴᱮᱴᱤᱵᱷ ᱟᱭ, ᱟᱹᱰᱤ ᱨᱟᱹᱥᱠᱟᱹ, ᱟᱹᱰᱤ ᱜᱚᱨᱚᱵᱽ ᱵᱩᱡᱷᱟᱹᱜᱼᱟ᱾ ᱟᱨ ᱜᱚᱨᱚᱵᱽ ᱨᱮᱱᱟᱜ ᱠᱟᱛᱷᱟ ᱠᱟᱱ ᱜᱮᱭᱟ᱾ ᱟᱡ ᱦᱚᱸᱭ ᱞᱟᱹᱭ ᱠᱮᱫᱟ, ᱤᱧ ᱫᱚ ᱥᱟᱱᱛᱟᱞᱤ ᱯᱟᱹᱨᱥᱤ, ᱥᱟᱱᱛᱟᱞᱤ ᱥᱟᱶᱦᱮᱫ, ᱥᱟᱱᱛᱟᱞᱤ ᱞᱟᱭᱼᱞᱟᱠᱪᱟᱨ, ᱱᱚᱣᱟ ᱨᱮᱱᱟᱜ ᱯᱨᱚᱛᱤᱱᱤᱫᱷᱤ ᱞᱮᱠᱟᱛᱮ ᱟᱹᱰᱤ ᱨᱟᱹᱥᱠᱟᱹ ᱜᱚᱨᱚᱵᱤᱧ ᱵᱩᱡᱽ ᱮᱫᱟ, ᱥᱟᱶᱛᱮ ᱵᱷᱟᱨᱚᱛ ᱫᱤᱥᱚᱢ ᱨᱮᱱᱟᱜ ᱯᱨᱚᱛᱤᱱᱤᱫᱷᱤ ᱫᱟᱹᱧ᱾ ᱟᱹᱰᱤ ᱱᱟᱯᱟᱭ, ᱱᱚᱣᱟ ᱠᱚ ᱡᱚᱛᱚ ᱦᱚᱲᱟᱜ ᱜᱮ, ᱤᱧ ᱦᱚᱸ ᱨᱟᱹᱥᱠᱟᱹ ᱜᱚᱨᱚᱵᱤᱧ ᱟᱴᱠᱟᱨ ᱮᱫᱟ᱾ ᱚᱸᱰᱮ ᱟᱭᱟᱜ ᱠᱟᱛᱷᱟ ᱞᱮᱠᱟᱛᱮ ᱵᱟᱰᱟᱭᱚᱜ ᱠᱟᱱᱟ ᱡᱮ ᱢᱩᱪᱟᱹᱫ ᱫᱤᱱ ᱦᱤᱞᱳᱜ ᱱᱟᱦᱟᱜ 5 ᱫᱤᱱ ᱡᱟᱦᱟᱸ ᱦᱩᱭ ᱞᱮᱱᱟ, 17 ᱡᱩᱞᱟᱭ ᱠᱷᱚᱱ 21 ᱡᱩᱞᱟᱭ ᱦᱟᱹᱵᱤᱡ, ᱛᱚ ᱱᱚᱰᱮ, ᱪᱮᱫ ᱵᱚᱱ ᱞᱟᱹᱭᱟ, 5 ᱫᱤᱱ ᱡᱟᱦᱟᱸ ᱦᱩᱭ ᱞᱮᱱᱟ, ᱯᱨᱚᱛᱤᱫᱤᱱ ᱥᱤᱸᱜᱟᱹᱲ ᱞᱟᱹᱭᱮᱫᱼᱟ ᱠᱚ ᱞᱟᱜᱽᱲᱮ ᱮᱱᱮᱡ ᱦᱚᱪᱚ ᱞᱮᱫ ᱠᱚᱣᱟᱭ, ᱞᱟᱜᱽᱲᱮ, ᱡᱟᱦᱟᱸ ᱫᱚ ᱠᱟᱞᱪᱟᱨᱟᱞ ᱯᱨᱳᱜᱨᱟᱢ ᱥᱤᱸᱜᱟᱹᱲ ᱚᱠᱛᱚ ᱦᱩᱭᱩᱜᱼᱟ, ᱚᱱᱟᱨᱮ ᱞᱟᱜᱽᱲᱮ ᱠᱚ ᱮᱱᱮᱡ ᱟᱠᱟᱫᱟ᱾ ᱚᱱᱟ ᱫᱚ ᱵᱤᱫᱮᱥᱤ ᱥᱮᱨᱮᱧ ᱨᱮᱱᱟᱜ ᱛᱟᱲ ᱛᱮᱜᱮ, ᱠᱤᱱᱛᱩ ᱞᱟᱜᱽᱲᱮ ᱠᱚ ᱮᱱᱮᱡ ᱟᱠᱟᱫᱟ᱾ ᱱᱚᱝᱠᱟ ᱵᱷᱟᱵᱽᱛᱮ ᱟᱵᱚᱣᱟᱜ ᱡᱟᱦᱟᱸ ᱞᱟᱠᱪᱟᱨ, ᱚᱱᱟ ᱥᱟᱵ ᱨᱟᱠᱟᱵ ᱥᱮ ᱯᱟᱥᱱᱟᱣ ᱨᱮᱱᱟᱜ ᱮ ᱨᱤᱠᱟᱹ ᱟᱠᱟᱫᱟ, ᱥᱟᱠᱥᱮᱥ ᱟᱠᱟᱱᱟᱭ᱾ ᱨᱟᱹᱥᱠᱟᱹ ᱟᱨ ᱜᱚᱨᱚᱵᱽ ᱨᱮᱱᱟᱜ ᱠᱟᱛᱷᱟ ᱠᱟᱱᱟ᱾ ᱟᱨ ᱫᱚᱥᱟᱨ ᱡᱟᱦᱟᱸ ᱠᱟᱛᱷᱟ ᱵᱚᱱ ᱧᱟᱢ ᱮᱫᱟ ᱟᱭᱟᱜ ᱠᱟᱛᱷᱟ ᱞᱮᱠᱟᱛᱮ, ᱢᱩᱪᱟᱹᱫ ᱢᱟᱦᱟ ᱦᱤᱞᱳᱜ ᱱᱟᱦᱟᱜ 8 ᱢᱤᱱᱤᱴ ᱨᱮᱱᱟᱜ ᱯᱨᱮᱡᱮᱱᱴᱮᱥᱚᱱ ᱞᱮᱫᱟᱭ ᱥᱮ ᱵᱚᱠᱛᱚᱵᱵᱚ ᱫᱚᱦᱚ ᱞᱮᱫᱟᱭ᱾ ᱚᱸᱰᱮ ᱟᱭᱟᱜ ᱠᱟᱛᱷᱟ ᱠᱚ, ᱟᱭᱟᱜ ᱠᱟᱛᱷᱟ ᱥᱟᱵ ᱨᱟᱠᱟᱵ ᱠᱟᱛᱮ ᱟᱡ ᱪᱮᱫ ᱞᱮᱠᱟ ᱠᱟᱹᱢᱤ ᱨᱮ ᱪᱷᱩᱴᱟᱹᱣ ᱢᱮᱱᱟᱭᱟ ᱥᱟᱱᱛᱟᱞᱤ ᱯᱟᱹᱨᱥᱤ ᱦᱟᱨᱟ ᱵᱩᱨᱩ ᱨᱮ, ᱥᱟᱶᱛᱮ ᱚᱱᱟᱨᱮ ᱟᱡ ᱥᱟᱱᱛᱟᱞᱤ ᱯᱟᱹᱨᱥᱤ ᱨᱮᱱᱟᱜ ᱡᱟᱦᱟᱸ ᱵᱮᱠᱚᱨᱚᱱ ᱥᱮᱱᱟᱜ ᱠᱟᱛᱷᱟ ᱰᱷᱮᱨᱮ ᱥᱟᱵ ᱨᱟᱠᱟᱵ ᱠᱟᱫᱟ, ᱞᱟᱹᱭ ᱦᱚᱪᱚᱭᱮᱫᱟᱭ᱾ ᱟᱨ ᱥᱟᱱᱛᱟᱞᱤ ᱚᱱᱚᱞᱤᱭᱟᱹ ᱠᱚᱣᱟᱜ ᱥᱟᱱᱛᱟᱞᱤ ᱥᱟᱶᱦᱮᱫ ᱪᱚᱨᱪᱟ ᱨᱮᱱᱟᱜ ᱟᱨ ᱥᱟᱱᱛᱟᱞᱤ ᱞᱟᱠᱪᱟᱨ ᱨᱮᱱᱟᱜ ᱠᱟᱛᱷᱟ ᱫᱤᱥᱚᱢ ᱦᱚᱲ ᱛᱟᱞᱟᱨᱮ ᱥᱟᱵ ᱨᱟᱠᱟᱵ ᱠᱟᱫᱟ᱾ ᱡᱚᱛᱚ ᱜᱮ ᱴᱷᱤᱠ ᱜᱮᱭᱟ᱾ ᱱᱚᱣᱟ ᱞᱟᱠᱪᱟᱨ ᱥᱮ ᱟᱹᱨᱤᱪᱟᱹᱞᱤ ᱨᱮᱱᱟᱜ ᱠᱟᱛᱷᱟ ᱫᱚ ᱱᱟᱦᱟᱜ ᱦᱤᱡᱩᱜ ᱠᱟᱱᱟ ᱱᱚᱣᱟ ᱡᱚᱦᱟᱨ, ᱡᱚᱦᱟᱨ᱾ ᱟᱵᱚ ᱡᱟᱦᱟᱸ ᱟᱛᱟᱝ ᱫᱟᱨᱟᱢ ᱠᱚᱣᱟ ᱵᱚᱱ, ᱡᱟᱦᱟᱸ ᱵᱚᱱ ᱡᱚᱦᱟᱨ ᱟᱠᱚᱣᱟ ᱱᱟᱣᱟ ᱯᱮᱲᱟ ᱠᱚ ᱦᱮᱡ ᱞᱮᱱᱠᱷᱟᱱ, ᱥᱮ ᱟᱭᱳᱼᱵᱟᱵᱟ ᱵᱚᱱ ᱡᱚᱦᱟᱨ ᱟᱠᱚᱣᱟ, ᱱᱚᱜᱼᱚ ᱱᱚᱝᱠᱟᱱ ᱟᱵᱚᱣᱟᱜ ᱡᱚᱦᱟᱨ, ᱟᱵᱚᱣᱟᱜ ᱥᱚᱢᱟᱡᱽ ᱨᱮ ᱡᱚᱦᱟᱨ, ᱚᱱᱟ ᱡᱚᱦᱟᱨ ᱱᱟᱯᱟᱭ ᱵᱷᱟᱵᱽᱛᱮ ᱥᱟᱵ ᱨᱟᱠᱟᱵ ᱠᱟᱫᱟ ᱫᱤᱥᱚᱢ ᱦᱚᱲ ᱛᱟᱞᱟᱨᱮ᱾ ᱡᱚᱛᱚ ᱦᱚᱲ ᱠᱩᱥᱤ ᱠᱟᱫᱟ ᱠᱚ, ᱡᱚᱛᱚ ᱦᱚᱲᱟᱜ, ᱩᱱᱠᱩ ᱡᱟᱦᱟᱸ 65 ᱜᱚᱴᱟᱝ ᱫᱤᱥᱚᱢ ᱨᱮᱱ 80 ᱜᱚᱴᱟᱝ ᱡᱟᱦᱟᱸ ᱯᱨᱚᱛᱤᱱᱤᱫᱷᱤ ᱠᱚ ᱦᱮᱡ ᱞᱮᱱᱟ, ᱦᱚᱲ ᱠᱚ ᱦᱮᱡ ᱞᱮᱱᱟ, ᱩᱱᱠᱩᱣᱟᱜ ᱡᱚᱛᱚ ᱦᱚᱲᱟᱜ ᱦᱨᱤᱫᱚᱭ ᱨᱮ, ᱡᱚᱛᱚ ᱦᱚᱲᱟᱜ ᱢᱚᱱᱮ ᱨᱮ ᱴᱷᱟᱶ ᱮ ᱦᱟᱢᱮᱴ ᱞᱮᱫᱟᱭ, ᱫᱚᱠᱷᱚᱞ ᱟᱠᱟᱫᱟᱭ᱾ ᱚᱱᱟ ᱟᱹᱰᱤ ᱨᱟᱹᱥᱠᱟᱹ ᱜᱚᱨᱚᱵᱽ ᱨᱮᱱᱟᱜ ᱡᱚᱛᱚ ᱦᱚᱲᱟᱜ ᱜᱮ᱾ ᱡᱚᱛᱚ ᱜᱮ ᱴᱷᱤᱠ ᱜᱮ ᱛᱟᱦᱮᱸ ᱠᱟᱱᱟ᱾ ᱠᱤᱱᱛᱩ ᱱᱚᱜᱼᱚ ᱱᱚᱰᱮ ᱢᱤᱫᱴᱤᱡ ᱚᱠᱟ ᱞᱮᱠᱟ ᱪᱚᱝ ᱤᱧᱟᱹᱜ ᱠᱩᱠᱞᱤ, ᱤᱧᱟᱹᱜ ᱢᱚᱱᱮ ᱨᱮ ᱠᱩᱠᱞᱤ ᱥᱮ ᱦᱤᱫᱤᱡ ᱫᱟᱨᱟᱭ ᱠᱟᱱᱟ, ᱡᱟᱦᱟᱸ ᱫᱚ ᱤᱧ ᱥᱚᱢᱟᱫᱷᱟᱱ ᱵᱟᱹᱧ ᱧᱟᱢ ᱦᱚᱫ ᱫᱟᱲᱮᱭᱟᱜ ᱠᱟᱱᱟ, ᱡᱟᱦᱟᱸ ᱠᱷᱟᱹᱛᱤᱨ ᱟᱯᱮ ᱥᱟᱢᱟᱝ ᱨᱮ ᱱᱚᱜᱼᱚᱭ ᱠᱟᱛᱷᱟ ᱠᱚ ᱥᱚᱫᱚᱨ ᱥᱟᱢᱟᱝ ᱫᱟᱹᱧ᱾ ᱱᱚᱣᱟ ᱦᱤᱫᱤᱡ ᱥᱮ ᱱᱚᱣᱟ ᱥᱚᱝᱥᱚᱭ ᱤᱧᱟᱹᱜ ᱵᱮᱵᱩᱱᱤᱭᱟᱹᱫᱤ ᱦᱚᱸ ᱦᱩᱭ ᱫᱟᱲᱮᱭᱟᱜᱼᱟ, ᱵᱟᱹᱧ ᱵᱩᱡᱽ ᱫᱟᱲᱮᱭᱟᱜ ᱠᱟᱱᱟ᱾ ᱚᱱᱟᱜᱮ ᱟᱵᱚ ᱱᱟᱦᱟᱜ ᱞᱟᱹᱭᱟᱹᱧ ᱯᱮ᱾ ᱱᱚᱜᱼᱚᱸᱰᱮ ᱱᱚᱜᱼᱚᱭ ᱡᱟᱦᱟᱸ ᱵᱚᱱ ᱞᱟᱹᱭ ᱦᱚᱪᱚ ᱠᱮᱫ, ᱱᱩᱭ ᱡᱟᱦᱟᱸ ᱯᱨᱚᱛᱤᱱᱤᱫᱷᱤ ᱪᱟᱞᱟᱣ ᱟᱠᱟᱱᱟᱭ ᱥᱟᱱᱛᱟᱞᱤ ᱵᱷᱟᱥᱟ, ᱥᱟᱱᱛᱟᱞᱤ ᱥᱟᱦᱤᱛᱛᱚ, ᱥᱟᱱᱛᱟᱞᱤ ᱥᱚᱝᱥᱠᱨᱤᱛᱤ, ᱱᱚᱜᱼᱚ ᱱᱚᱣᱟ ᱚᱸᱰᱮ ᱞᱟᱹᱭ ᱮᱫᱟᱭ, ᱥᱟᱱᱛᱟᱞᱤ ᱚᱱᱚᱞᱤᱭᱟᱹ ᱠᱚᱣᱟᱜ ᱠᱟᱛᱷᱟ ᱨᱚᱲ ᱠᱟᱫᱟᱭ, ᱯᱟᱥᱱᱟᱣ ᱠᱟᱫᱟᱭ, ᱥᱟᱱᱛᱟᱞᱤ ᱥᱟᱶᱦᱮᱫ ᱪᱚᱨᱪᱟ ᱨᱮᱱᱟᱜ ᱠᱟᱛᱷᱟ᱾ ᱱᱚᱜᱼᱚ ᱱᱚᱸᱰᱮ ᱜᱮ ᱠᱟᱹᱴᱤᱡ ᱚᱠᱟ ᱞᱮᱠᱟ ᱡᱟᱦᱟᱸᱭᱟᱜ ᱯᱨᱮᱡᱮᱱᱴᱮᱥᱚᱱ ᱨᱮ ᱪᱤᱛᱟᱹᱨ ᱧᱮᱞ ᱧᱟᱢ ᱮᱱᱟ, ᱚᱱᱟ ᱫᱚ ᱯᱳᱭᱞᱳ ᱨᱮ ᱫᱚᱦᱚ ᱦᱩᱭ ᱠᱟᱱᱟ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱥᱮ ᱪᱷᱚᱵᱤ, ᱫᱚᱥᱟᱨ ᱨᱮ ᱱᱩᱭ ᱥᱟᱫᱷᱩ ᱨᱟᱢᱪᱟᱸᱫᱽ ᱢᱩᱨᱢᱩᱣᱟᱜ ᱪᱤᱛᱟᱹᱨ, ᱛᱮᱥᱟᱨ ᱨᱮ ᱥᱟᱨᱚᱫᱟ ᱯᱨᱚᱥᱟᱫᱽ ᱠᱤᱥᱠᱩᱣᱟᱜ᱾ ᱱᱚᱜᱼᱚ ᱱᱚᱣᱟ ᱜᱮ ᱚᱠᱟ ᱞᱮᱠᱟ ᱪᱚᱝ ᱦᱤᱫᱤᱡ ᱦᱮᱡ ᱟᱹᱫᱤᱧᱟ᱾ ᱦᱩᱭ ᱠᱟᱱᱟ ᱡᱚᱛᱚ ᱜᱮ ᱵᱷᱟᱜᱤ, ᱢᱟᱱᱮ ᱡᱩᱫᱤ ᱱᱟᱦᱟᱜ ᱟᱯᱮ ᱯᱮ ᱢᱤᱛᱟᱹᱧᱟ ᱡᱮ ᱵᱮᱥ ᱠᱟᱹᱢᱤ ᱨᱮ ᱪᱮᱫᱟᱜ ᱱᱚᱝᱠᱟᱢ ᱧᱮᱞ ᱧᱟᱢᱟ, ᱦᱮᱸ, ᱵᱮᱥ ᱠᱟᱹᱢᱤ, ᱡᱚᱛᱚ ᱜᱮ ᱵᱮᱥ ᱠᱟᱹᱢᱤ ᱠᱟᱱᱟ, ᱟᱨᱦᱚᱸ ᱵᱮᱥᱤᱧ ᱠᱷᱚᱡᱚᱜ ᱠᱟᱱᱟ ᱯᱟᱞᱮᱫ ᱤᱧ ᱫᱚ᱾ ᱢᱟᱱᱮ ᱟᱡ ᱞᱮᱠᱟ ᱛᱮᱫᱚ 100% ᱥᱟᱠᱥᱮᱥ ᱠᱟᱱᱟᱭ, ᱤᱧ ᱞᱮᱠᱟ ᱛᱮᱫᱚ ᱱᱟᱦᱟᱜ 99 ᱤᱧ ᱧᱮᱞ ᱠᱟᱱᱟ, 1% ᱚᱸᱰᱮ ᱮᱴᱟᱜ ᱨᱚᱠᱚᱢ ᱤᱧᱤᱧ ᱧᱮᱞ ᱧᱟᱢ ᱮᱫᱟ᱾ ᱢᱟᱱᱮ ᱤᱧ ᱦᱚᱸ ᱟᱭᱟᱜ ᱵᱷᱟᱜᱤ ᱜᱤᱧ ᱠᱷᱚᱡᱽ ᱮᱫᱟ, ᱥᱚᱢᱟᱞᱳᱪᱚᱱᱟ ᱡᱟᱦᱟᱸ ᱦᱩᱭᱩᱜᱼᱟ, ᱥᱚᱢᱟᱞᱳᱪᱚᱱᱟ ᱦᱚᱸ ᱵᱷᱟᱜᱤ ᱞᱟᱹᱜᱤᱫ ᱜᱮ ᱦᱩᱭᱩᱜᱼᱟ ᱚᱠᱟ ᱠᱚᱨᱮ ᱪᱚᱝ, ᱦᱮᱸ᱾ ᱛᱚ ᱱᱚᱰᱮ ᱦᱚᱸ ᱤᱧ ᱦᱚᱸ ᱱᱚᱣᱟ ᱠᱟᱹᱴᱤᱡ ᱱᱚᱣᱟᱧ ᱞᱟᱹᱭ ᱞᱟᱹᱜᱤᱫᱚᱜ ᱠᱟᱱ ᱛᱟᱦᱮᱸᱫ, ᱡᱩᱫᱤ ᱱᱚᱣᱟ ᱪᱤᱛᱟᱹᱨ ᱱᱚᱝᱠᱟ ᱵᱚᱱ ᱫᱚᱦᱚ ᱫᱟᱲᱮᱭᱟᱜᱼᱟ ᱯᱚᱨᱚᱵᱚᱨᱛᱤ ᱨᱮ, ᱥᱮ ᱱᱚᱰᱮ ᱡᱟᱦᱟᱸ ᱫᱚᱦᱚᱭᱮᱱᱟ, ᱱᱚᱣᱟ ᱛᱤᱱᱟᱹᱜ ᱡᱚᱛᱷᱟᱛ ᱵᱟᱝ ᱡᱚᱛᱷᱟᱛ ᱵᱟᱝ ᱦᱟᱸᱜ ᱤᱧ ᱥᱟᱞᱟ ᱜᱚᱴᱟ ᱦᱚᱫ ᱫᱟᱲᱮᱭᱟᱜ ᱠᱟᱱᱟ᱾ ᱠᱟᱛᱷᱟ ᱦᱩᱭᱩᱜ ᱠᱟᱱᱟ, ᱟᱵᱚ ᱡᱟᱦᱟᱸ ᱥᱟᱶᱦᱮᱫ ᱨᱮᱵᱚᱱ ᱪᱚᱨᱪᱟ ᱟᱹᱜᱩᱭᱮᱫ ᱠᱚᱫᱚ, ᱚᱠᱚᱭ ᱫᱚ 30 ᱫᱚᱥᱚᱠ ᱨᱮᱱ, ᱦᱮᱸ, 30 ᱫᱚᱥᱚᱠ ᱨᱮᱱ ᱱᱩᱠᱩ ᱥᱟᱦᱤᱛᱛᱤᱠ ᱠᱟᱱᱟ ᱠᱚ, ᱦᱮᱸ ᱥᱮ? ᱡᱟᱦᱟᱸᱭ ᱫᱚ 40 ᱫᱚᱥᱚᱠ ᱨᱮᱱ, ᱡᱟᱦᱟᱸᱭ 50 ᱫᱚᱥᱚᱠ ᱨᱮᱱ, ᱱᱚᱜᱼᱚ ᱱᱚᱝᱠᱟᱱ ᱠᱚ᱾ ᱵᱟᱱᱟ ᱦᱚᱲ ᱜᱮ 30 ᱫᱚᱥᱚᱠ ᱨᱮᱱ ᱠᱟᱱᱟ ᱠᱤᱱ, ᱟᱨ ᱥᱟᱨᱚᱫᱟ ᱯᱨᱚᱥᱟᱫᱽ ᱫᱚ 50 ᱫᱚᱥᱚᱠ ᱨᱮᱱ ᱠᱟᱱᱟᱭ, ᱟᱵᱚᱣᱟᱜ ᱥᱟᱶᱛᱟᱞᱤ ᱡᱟᱦᱟᱸ ᱥᱟᱦᱤᱛᱛᱚ ᱨᱮᱱᱟᱜ ᱫᱷᱟᱨᱟ ᱞᱮᱠᱟᱛᱮ ᱵᱚᱱ ᱧᱮᱞ ᱞᱮᱠᱚ ᱠᱷᱟᱱ᱾ ᱠᱤᱱᱛᱩ ᱱᱚᱰᱮ ᱦᱚᱸ ᱡᱩᱫᱤ ᱱᱟᱯᱟᱭ ᱵᱷᱟᱵ ᱛᱮᱵᱚᱱ ᱧᱮᱞᱟ ᱥᱟᱶᱦᱮᱫ ᱪᱚᱨᱪᱟ ᱨᱮ, ᱛᱟᱦᱞᱮ ᱥᱟᱶᱦᱮᱫ ᱦᱟᱨᱟ ᱵᱩᱨᱩ, ᱥᱟᱶᱦᱮᱫ ᱪᱚᱨᱪᱟ ᱨᱮᱫᱚ ᱪᱤᱛᱟᱹᱨ ᱫᱚ ᱠᱤᱱᱛᱩ ᱢᱟᱲᱟᱝ ᱛᱮ ᱥᱟᱫᱷᱩ ᱨᱟᱢᱪᱟᱸᱫᱽ ᱢᱩᱨᱢᱩᱣᱟᱜ ᱦᱤᱡᱩᱜ ᱞᱟᱹᱠᱛᱤ ᱠᱟᱱᱟ᱾ ᱛᱟᱨᱯᱚᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ, ᱛᱟᱨᱯᱚᱨᱮ ᱥᱟᱨᱚᱫᱟ ᱯᱨᱚᱥᱟᱫᱽ ᱠᱤᱥᱠᱩᱣᱟᱜ ᱪᱤᱛᱟᱹᱨ, ᱱᱚᱝᱠᱟ ᱞᱮᱠᱟᱛᱮ ᱦᱩᱭᱩᱜ ᱞᱟᱹᱠᱛᱤ ᱠᱟᱱᱟ᱾ ᱱᱚᱰᱮ ᱜᱮ ᱤᱧ ᱦᱤᱥᱟᱹᱵ ᱨᱮ ᱵᱟᱹᱧ ᱢᱤᱞᱟᱹᱣ ᱫᱟᱲᱮᱭᱟᱜ ᱠᱟᱱᱟ ᱵᱟᱵᱫᱷᱚᱱ ᱠᱚ᱾ ᱛᱚ ᱱᱚᱰᱮ ᱫᱚ ᱚᱠᱟ ᱨᱮᱦᱚᱸ ᱦᱚᱭᱛᱳ ᱵᱟᱝ ᱠᱷᱚᱛᱤ ᱠᱚᱜᱼᱟ ᱡᱮ, ᱢᱟᱱᱮ ᱵᱟᱱᱟ ᱦᱚᱲ ᱜᱮ ᱪᱤᱠᱤ ᱠᱤᱱ ᱟᱵᱤᱥᱠᱟᱨ ᱟᱠᱟᱫᱟ, ᱢᱤᱫ ᱦᱚᱲᱟᱜ ᱯᱟᱥᱱᱟᱣ ᱟᱠᱟᱱᱟ, ᱢᱤᱫ ᱦᱚᱲᱟᱜ ᱵᱟᱝ ᱯᱟᱥᱱᱟᱣ ᱟᱠᱟᱱᱟ᱾ ᱴᱷᱤᱠ ᱜᱮᱭᱟ, ᱯᱟᱥᱱᱟᱣ ᱟᱠᱟᱱ ᱛᱮ ᱟᱵᱚᱣᱟᱜ ᱟᱹᱰᱤ ᱠᱤᱪᱷᱩ ᱚᱞ ᱛᱚᱞ ᱟᱠᱟᱱᱟ, ᱯᱩᱛᱷᱤ ᱯᱚᱛᱚᱵ ᱯᱟᱥᱱᱟᱣ ᱟᱠᱟᱱᱟ ᱜᱚᱴᱟ, ᱴᱷᱤᱠ ᱜᱮᱭᱟ᱾ ᱠᱤᱱᱛᱩ ᱚᱱᱟ ᱞᱟᱹᱜᱤᱫ ᱛᱮ ᱡᱮ ᱢᱤᱫ ᱦᱚᱲᱟᱜ, ᱚᱱᱟ ᱪᱤᱠᱤ ᱞᱟᱹᱜᱤᱫ ᱛᱮ ᱡᱮ ᱢᱤᱫ ᱦᱚᱲᱟᱜ ᱡᱟᱦᱟᱸ ᱟᱭᱟᱜ ᱢᱟᱹᱱ ᱥᱮ ᱜᱚᱱᱚᱝ, ᱚᱱᱟ ᱢᱟᱱᱮ ᱪᱤᱛᱟᱹᱨ ᱡᱟᱦᱟᱸ ᱵᱚᱱ ᱥᱟᱡᱟᱣ ᱠᱮᱫ ᱥᱮ ᱥᱟᱡᱟᱜ ᱠᱟᱱᱟ ᱱᱚᱝᱠᱟ, ᱚᱱᱟ ᱫᱚ ᱡᱚᱛᱷᱟᱛ ᱞᱮᱠᱟ ᱵᱟᱹᱧ ᱧᱮᱞ ᱧᱟᱢ ᱮᱫᱟ, ᱢᱟᱱᱮ ᱦᱤᱥᱟᱹᱵ ᱨᱮ ᱵᱟᱹᱧ ᱢᱤᱞᱟᱹᱣ ᱫᱟᱲᱮᱭᱟᱜ ᱠᱟᱱᱟ᱾ ᱱᱚᱰᱮ ᱢᱟ ᱡᱟ ᱦᱩᱭᱱᱟ ᱦᱩᱭ ᱯᱟᱨᱚᱢ ᱮᱱᱟ, ᱴᱷᱤᱠ ᱜᱮᱭᱟ᱾ ᱠᱤᱱᱛᱩ ᱱᱚᱜᱼᱚᱭ ᱡᱮ ᱱᱚᱝᱠᱟᱱ ᱢᱤᱫᱴᱟᱝ ᱧᱩᱛᱩᱢᱟᱱ, ᱧᱩᱢ ᱩᱨᱩᱢᱟᱱ ᱚᱱᱚᱞᱤᱭᱟᱹ, ᱧᱩᱢ ᱩᱨᱩᱢᱟᱱ ᱦᱚᱲ, ᱯᱨᱚᱯᱷᱮᱥᱟᱨ ᱠᱟᱱᱟᱭ ᱥᱟᱱᱛᱟᱞᱤ ᱰᱤᱯᱟᱨᱴᱢᱮᱱᱴ ᱨᱮᱱ, ᱟᱨᱚ ᱥᱟᱱᱛᱟᱞᱤ ᱯᱟᱹᱨᱥᱤ, ᱥᱟᱱᱛᱟᱞᱤ ᱵᱷᱟᱥᱟ ᱦᱟᱨᱟ ᱵᱩᱨᱩ ᱨᱮᱱᱟᱜ ᱮ ᱨᱤᱠᱟᱹᱣ ᱠᱟᱫᱟ ᱥᱮ ᱢᱮᱱᱟᱭᱟ, ᱪᱷᱩᱴᱟᱹᱣ ᱢᱮᱱᱟᱭᱟ, ᱱᱚᱝᱠᱟᱱ ᱢᱤᱫᱴᱤᱡ ᱦᱚᱲ ᱠᱷᱚᱱ ᱟᱨ ᱱᱚᱣᱟ ᱢᱤᱫᱴᱤᱡ ᱤᱱᱴᱟᱨᱱᱮᱥᱱᱮᱞ ᱞᱮᱵᱮᱞ ᱨᱮ ᱱᱚᱜᱼᱚ ᱱᱚᱝᱠᱟᱱᱟᱜ ᱢᱤᱫᱴᱟᱝ ᱪᱤᱛᱟᱹᱨ ᱥᱟᱢᱟᱝ ᱮᱱ ᱫᱚ, ᱱᱚᱰᱮ ᱠᱷᱚᱡ ᱡᱟᱦᱟᱸᱭ ᱱᱟᱦᱟᱜ ᱱᱤᱛᱚᱜ ᱥᱮ ᱫᱟᱨᱟᱭ ᱠᱟᱱ ᱵᱷᱚᱵᱤᱥᱥᱚᱛ ᱨᱮ ᱡᱟᱦᱟᱸᱭ ᱱᱟᱦᱟᱜ ᱟᱵᱚᱨᱮᱱ ᱥᱚᱢᱟᱡᱽ ᱠᱷᱚᱡ ᱠᱚ ᱦᱟᱨᱟ ᱵᱩᱨᱩ ᱤᱫᱤᱜᱼᱟ, ᱢᱮᱱᱫᱚ ᱱᱚᱝᱠᱟ ᱱᱚᱣᱟ ᱵᱷᱟᱥᱟ, ᱥᱟᱦᱤᱛᱛᱚ, ᱥᱚᱝᱥᱠᱨᱤᱛᱤ ᱨᱮᱱᱟᱜ ᱡᱟᱦᱟᱸᱭ ᱨᱤᱯᱨᱮᱡᱮᱱᱴᱮᱴᱤᱵᱷ ᱟᱠᱚ, ᱫᱤᱥᱚᱢ ᱨᱮ ᱦᱩᱭᱩᱜ ᱟᱨ ᱵᱟᱭᱨᱮ ᱫᱤᱥᱚᱢ ᱨᱮ ᱦᱩᱭᱩᱜ, ᱛᱟᱦᱞᱮ ᱱᱩᱠᱩ ᱛᱚ ᱢᱤᱫᱴᱤᱡ ᱫᱷᱟᱠᱠᱟ ᱠᱚ ᱧᱟᱢᱟ ᱡᱮ ᱵᱤᱫᱮᱥ ᱨᱮ ᱱᱚᱜᱼᱚ ᱱᱚᱝᱠᱟᱱᱟᱜ ᱢᱤᱫᱴᱤᱡ ᱪᱤᱛᱟᱹᱨ ᱥᱟᱢᱟᱝ ᱞᱮᱱᱟ᱾ ᱯᱳᱭᱞᱳ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ, ᱫᱚᱥᱟᱨ ᱨᱮ ᱥᱟᱫᱷᱩ ᱨᱟᱢᱪᱟᱸᱫᱽ ᱢᱩᱨᱢᱩᱣᱟᱜ ᱪᱤᱛᱟᱹᱨ, ᱛᱮᱥᱟᱨ ᱨᱮ ᱥᱟᱨᱚᱫᱟ ᱯᱨᱚᱥᱟᱫᱽ ᱠᱤᱥᱠᱩᱣᱟᱜ ᱪᱤᱛᱟᱹᱨ᱾ ᱛᱟᱦᱞᱮ ᱱᱚᱝᱠᱟ ᱜᱮ ᱫᱚᱦᱚ ᱞᱟᱜᱟᱣ ᱤᱫᱤ ᱵᱚᱱᱟ᱾ ᱱᱚᱜᱼᱚ ᱱᱚᱣᱟ ᱜᱮ ᱤᱧᱟᱹᱜ ᱫᱚ ᱦᱤᱫᱤᱡ, ᱡᱮ ᱱᱚᱰᱮ ᱴᱷᱤᱠ ᱜᱮᱭᱟ, ᱡᱚᱛᱚ ᱜᱮ ᱠᱚᱢᱯᱞᱤᱴ ᱟᱠᱟᱱ ᱛᱟᱭᱟ, ᱥᱟᱠᱥᱮᱥ ᱟᱠᱟᱱ ᱛᱟᱭᱟ, 100% ᱥᱟᱠᱥᱮᱥ ᱟᱠᱟᱱᱟ᱾ ᱤᱧ ᱞᱟᱹᱜᱤᱫ ᱛᱮ 1% ᱥᱟᱠᱥᱮᱥ ᱞᱮᱠᱟ ᱵᱟᱹᱧ ᱧᱮᱞ ᱧᱟᱢ ᱮᱫᱟ᱾ ᱛᱚ ᱚᱱᱟ 1% ᱵᱟᱝ ᱥᱟᱠᱥᱮᱥ ᱟᱠᱟᱱᱟ, ᱱᱚᱣᱟ ᱜᱮ ᱦᱚᱭᱛᱳ ᱯᱚᱨᱚᱵᱚᱨᱛᱤ ᱨᱮ, ᱢᱮᱱᱫᱚ ᱛᱟᱭᱚᱢ ᱵᱤᱫᱟᱹᱞ ᱨᱮ, ᱢᱟᱱᱮ 100% ᱵᱟᱭ ᱥᱟᱠᱥᱮᱥ ᱦᱚᱪᱚᱣᱟᱜᱼᱟ᱾ ᱢᱮᱱᱫᱚ ᱚᱱᱮ ᱡᱟᱦᱟᱸᱧ ᱞᱟᱹᱭ ᱠᱮᱫ, ᱢᱟᱱᱮ ᱱᱚᱰᱮ ᱠᱷᱚᱱ ᱪᱮᱫ ᱥᱤᱠᱷᱱᱟᱹᱛ ᱧᱟᱢᱚᱜᱼᱟ, ᱢᱟᱱᱮ ᱟᱞᱮ ᱠᱚ, ᱢᱟᱱᱮ ᱱᱤᱛᱚᱜ ᱡᱟᱦᱟᱸᱭ ᱱᱟᱦᱟᱜ ᱟᱞᱮ ᱠᱚ ᱥᱮ ᱟᱵᱚ ᱡᱟᱦᱟᱸᱭ ᱱᱟᱦᱟᱜ ᱞᱟᱹᱴᱩ ᱦᱚᱲᱮ ᱦᱩᱭᱩᱜ, ᱦᱩᱰᱤᱧ ᱦᱚᱲᱮ ᱦᱩᱭᱩᱜ, ᱡᱟᱦᱟᱸᱭ ᱱᱟᱦᱟᱜ ᱠᱚ ᱢᱟᱲᱛᱮᱭᱟ, ᱱᱩᱠᱩ ᱦᱚᱸ ᱡᱩᱫᱤ ᱵᱟᱨ ᱵᱟᱨ ᱱᱤᱝᱠᱟᱹ ᱜᱮᱠᱚ ᱫᱚᱦᱚ ᱤᱫᱤᱭᱟ, ᱫᱚ ᱯᱳᱭᱞᱳ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ, ᱫᱚᱥᱟᱨ ᱨᱮ ᱥᱟᱹᱫᱷᱩ ᱨᱟᱢᱪᱟᱸᱫᱽ ᱢᱩᱨᱢᱩᱣᱟᱜ ᱪᱤᱛᱟᱹᱨ, ᱛᱮᱥᱟᱨ ᱨᱮ ᱥᱟᱨᱚᱫᱟ ᱯᱨᱚᱥᱟᱫᱽ ᱠᱤᱥᱠᱩᱣᱟᱜ ᱪᱤᱛᱟᱹᱨ, ᱱᱚᱝᱠᱟ ᱱᱚᱝᱠᱟ ᱛᱮ ᱡᱩᱫᱤ ᱥᱟᱡᱟᱣ ᱤᱫᱤᱜᱼᱟ, ᱱᱚᱣᱟ ᱜᱮ ᱡᱩᱫᱤ ᱴᱨᱮᱰᱤᱥᱚᱱ ᱫᱚᱦᱚ ᱤᱫᱤᱜᱼᱟ, ᱛᱟᱦᱞᱮ ᱚᱠᱟ ᱞᱮᱠᱟ ᱚᱵᱚᱥᱛᱷᱟ ᱦᱤᱡᱩᱜᱼᱟ? ᱢᱟᱱᱮ ᱱᱚᱜᱼᱚᱭ ᱡᱮ ᱥᱟᱱᱛᱟᱞᱤ ᱟᱵᱚ ᱛᱚ ᱪᱚᱨᱪᱟᱭ ᱫᱟᱵᱚᱱ ᱥᱟᱶᱛᱟᱞᱤ ᱥᱟᱦᱤᱛᱛᱚ ᱨᱮᱱᱟᱜ, ᱛᱚ ᱥᱟᱦᱤᱛᱛᱚ ᱨᱮᱱᱟᱜ ᱚᱵᱚᱫᱟᱱ ᱨᱮ ᱥᱮ ᱥᱟᱦᱤᱛᱛᱚ ᱨᱮᱱᱟᱜ ᱪᱚᱨᱪᱟ ᱨᱮ ᱱᱚᱝᱠᱟ ᱢᱟᱱᱮ ᱢᱤᱫᱴᱟᱝ ᱚᱠᱟ ᱞᱮᱠᱟ ᱟᱱᱵᱮᱞᱮᱱᱥᱚᱜ ᱠᱟᱱ ᱞᱮᱠᱟ, ᱢᱟᱱᱮ ᱵᱷᱟᱨᱥᱟᱢᱢᱚᱦᱤᱱ ᱨᱮ ᱪᱟᱞᱟᱜ ᱠᱟᱱ ᱞᱮᱠᱟ ᱵᱩᱡᱷᱟᱹᱜ ᱠᱟᱱᱟ᱾ ᱟᱫᱚ ᱱᱚᱣᱟ ᱜᱮ ᱤᱧᱟᱹᱜ ᱦᱤᱫᱤᱡ ᱟᱯᱮ ᱥᱟᱢᱟᱝ ᱨᱤᱧ ᱥᱚᱫᱚᱨ ᱠᱮᱫᱟ, ᱫᱚᱦᱚ ᱠᱤᱫᱟᱹᱧ᱾ ᱤᱧ ᱫᱚ ᱥᱨᱤᱯᱚᱛᱤ ᱴᱩᱰᱩ ᱢᱟᱦᱟᱥᱚᱭ ᱥᱮ ᱜᱚᱢᱠᱮ ᱦᱚᱲ ᱫᱚ ᱵᱟᱹᱧ ᱥᱚᱢᱟᱞᱳᱪᱚᱱᱟᱭᱮ ᱠᱟᱱᱟ, ᱫᱳᱥ ᱫᱚ ᱵᱟᱹᱧ ᱢᱮᱛᱟᱜ ᱠᱟᱱᱟ, ᱠᱤᱱᱛᱩ ᱚᱱᱟ ᱠᱷᱚᱡ ᱵᱟᱭᱨᱮ ᱨᱮ ᱟᱹᱜᱩ ᱠᱟᱛᱮ ᱡᱩᱫᱤ ᱡᱮᱱᱟᱨᱮᱞ ᱵᱷᱟᱵᱽ ᱛᱮᱵᱚᱱ ᱟᱹᱜᱩᱭᱟ ᱡᱮ ᱱᱚᱜᱼᱚ ᱱᱚᱝᱠᱟ ᱡᱩᱫᱤ ᱪᱟᱞᱟᱣ ᱤᱫᱤᱜᱼᱟ, ᱱᱚᱜᱼᱚ ᱱᱚᱝᱠᱟ ᱡᱩᱫᱤ ᱦᱩᱭ ᱤᱫᱤᱜᱼᱟ, ᱛᱟᱦᱚᱞᱮ ᱪᱮᱫ ᱚᱵᱚᱥᱛᱷᱟ ᱨᱮ ᱛᱤᱸᱜᱩᱱᱟ, ᱚᱠᱟ ᱞᱮᱠᱟ ᱡᱚᱛᱷᱟᱛ ᱟᱵᱚᱣᱟᱜ ᱪᱚᱨᱪᱟ ᱪᱟᱞᱟᱜᱼᱟ, ᱡᱚᱛᱷᱟᱛ ᱵᱚᱱ ᱪᱚᱨᱪᱟ ᱫᱟᱲᱮᱭᱟᱜᱼᱟ᱾ ᱱᱚᱣᱟ ᱜᱮ ᱤᱧᱟᱹᱜ ᱠᱩᱠᱞᱤ ᱥᱮ ᱦᱤᱫᱤᱡ ᱛᱟᱦᱮᱸ ᱠᱟᱱᱟ, ᱟᱯᱮ ᱥᱟᱢᱟᱝ ᱨᱤᱧ ᱫᱚᱦᱚ ᱠᱮᱜᱼᱟ᱾ ᱵᱷᱩᱞ ᱦᱩᱭ ᱟᱠᱟᱱ ᱠᱷᱟᱡ ᱤᱠᱟᱹᱧ ᱠᱷᱚᱡᱽ ᱡᱚᱝᱟ᱾ ᱟᱨ ᱡᱩᱫᱤ ᱱᱚᱣᱟ ᱦᱤᱫᱤᱡ ᱨᱮᱱᱟᱜ ᱡᱩᱫᱤ ᱵᱩᱱᱤᱭᱟᱹᱫᱤ ᱢᱮᱱᱟᱜᱼᱟ ᱥᱮ ᱵᱷᱤᱛᱛᱤ ᱢᱮᱱᱟᱜᱼᱟ, ᱛᱟᱦᱚᱞᱮ ᱪᱮᱫ ᱤᱧ ᱞᱟᱹᱭᱟ, ᱱᱚᱝᱠᱟ ᱵᱷᱟᱵᱽᱛᱮ ᱯᱚᱨᱚᱵᱚᱨᱛᱤ ᱨᱮ ᱫᱚᱦᱚ ᱤᱫᱤ ᱢᱟᱵᱚᱱ, ᱢᱮᱱᱫᱚ ᱯᱳᱭᱞᱳ ᱨᱮ ᱥᱟᱹᱫᱷᱩ ᱨᱟᱢᱪᱟᱸᱫᱽ ᱢᱩᱨᱢᱩᱣᱟᱜ, ᱫᱚᱥᱟᱨ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ, ᱟᱨ ᱚᱱᱛᱮ ᱛᱮᱥᱟᱨ ᱨᱮ ᱥᱟᱨᱚᱫᱟ ᱯᱨᱚᱥᱟᱫᱽ ᱠᱤᱥᱠᱩᱣᱟᱜ, ᱱᱚᱝᱠᱟ ᱧᱩᱢ ᱩᱨᱩᱢ ᱦᱚᱲ ᱠᱚᱣᱟᱜ ᱫᱚᱦᱚ ᱤᱫᱤᱭᱟᱵᱚᱱ᱾ ᱱᱚᱣᱟ ᱜᱮ ᱢᱤᱫᱴᱟᱝ ᱟᱨᱫᱟᱥ ᱥᱮ ᱱᱮᱦᱚᱨᱤᱧ ᱫᱚᱦᱚᱭᱮᱫᱟ, ᱟᱨᱫᱟᱥ ᱫᱚ ᱵᱟᱹᱧ ᱞᱟᱹᱭᱟ, ᱱᱮᱦᱚᱨᱤᱧ ᱫᱚᱦᱚᱭᱮᱫᱟ᱾ ᱦᱮᱸ, ᱛᱚ ᱱᱚᱜᱼᱚ ᱱᱚᱝᱠᱟ ᱜᱮ, ᱢᱟᱱᱮ ᱪᱤᱠᱤ ᱠᱷᱟᱹᱛᱤᱨ ᱢᱤᱫᱴᱤᱡ ᱪᱤᱠᱤ ᱟᱵᱚ ᱯᱚᱯᱩᱞᱟᱨᱤᱴᱤ ᱧᱟᱢ ᱟᱠᱟᱫᱟ, ᱡᱚᱛᱚ ᱦᱚᱲᱟᱜ ᱢᱚᱱᱮᱨᱮ ᱴᱷᱟᱶ ᱨᱮ ᱴᱷᱟᱹᱭ ᱥᱮ ᱡᱟᱭᱜᱟ ᱦᱟᱢᱮᱴ ᱟᱠᱟᱫᱟ᱾ ᱛᱚ ᱱᱚᱣᱟ ᱢᱤᱫᱴᱤᱡ ᱪᱤᱠᱤ, ᱚᱞ ᱪᱤᱠᱤ ᱠᱷᱟᱹᱛᱤᱨ ᱢᱤᱫᱴᱟᱝ ᱥᱟᱶᱦᱮᱫ ᱤᱭᱟᱹ, ᱢᱤᱫᱴᱟᱝ ᱚᱱᱚᱞᱤᱭᱟᱹ, ᱚᱱᱚᱲᱦᱤᱭᱟᱹ, ᱱᱚᱝᱠᱟᱱ ᱢᱤᱫᱴᱤᱡ, ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱱᱚᱰᱮ ᱢᱤᱫᱴᱟᱝ ᱱᱩᱭ ᱫᱚ ᱢᱚᱦᱟᱠᱚᱵᱤ ᱵᱚᱱ ᱪᱷᱟᱹᱴᱭᱟᱹᱨ ᱟᱠᱟᱫᱮᱭᱟ᱾ ᱥᱟᱨᱴᱤᱯᱷᱤᱠᱮᱴ ᱫᱚ ᱵᱟᱹᱱᱩᱜ ᱨᱮᱦᱚᱸ ᱥᱟᱨᱴᱤᱯᱷᱤᱠᱮᱴ ᱵᱚᱱ ᱮᱢ ᱟᱠᱟᱫᱮᱭᱟ᱾ ᱱᱩᱭ ᱫᱚ ᱢᱚᱦᱟᱠᱚᱵᱤ ᱠᱟᱱᱟᱭ᱾ ᱚᱠᱚᱭ ᱠᱟᱱᱟᱭ? ᱥᱟᱹᱫᱷᱩ ᱨᱟᱢᱪᱟᱸᱫᱽ ᱢᱩᱨᱢᱩ᱾ ᱦᱩᱭᱱᱟ᱾ ᱠᱤᱱᱛᱩ ᱱᱚᱜᱼᱚ ᱱᱚᱝᱠᱟᱱ ᱢᱚᱦᱟᱠᱚᱵᱤ ᱫᱚ ᱛᱟᱭᱚᱢ ᱨᱮ ᱫᱚᱦᱚᱜ ᱠᱟᱱᱟᱭ ᱥᱟᱨᱟ ᱜᱷᱟᱹᱲᱤᱡ᱾ ᱪᱮᱫᱟᱜ? ᱪᱮᱫᱟᱜ ᱛᱟᱭᱚᱢ ᱨᱮᱵᱚᱱ ᱫᱚᱦᱚᱭᱮ ᱠᱟᱱᱟ? ᱱᱚᱰᱮ ᱪᱤᱛᱟᱹᱨ ᱨᱮ ᱤᱧ ᱫᱚ ᱥᱨᱤᱯᱚᱛᱤ ᱵᱟᱹᱵᱩ ᱫᱚ ᱵᱟᱹᱧ ᱢᱮᱛᱟᱭ ᱠᱟᱱᱟ, ᱥᱨᱤᱯᱚᱛᱤ ᱵᱟᱹᱵᱩ ᱟᱢ ᱫᱚ ᱵᱟᱹᱧ ᱢᱮᱛᱟᱢ ᱠᱟᱱᱟ, ᱤᱧ ᱡᱟᱥᱴ ᱫᱤᱥᱚᱢ ᱦᱚᱲ ᱛᱟᱞᱟᱨᱤᱧ ᱞᱟᱹᱭᱫᱟ ᱡᱮ ᱱᱩᱭᱟᱜ ᱪᱤᱛᱟᱹᱨ ᱡᱩᱫᱤ ᱯᱳᱭᱞᱳ ᱨᱮᱵᱚᱱ ᱫᱚᱦᱚ ᱠᱟᱜ ᱠᱮᱭᱟ, ᱫᱚᱥᱟᱨ ᱨᱮ ᱡᱩᱫᱤ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱵᱚᱱ ᱫᱚᱦᱚ ᱠᱮᱭᱟ, ᱮᱨᱯᱚᱨᱮ ᱡᱩᱫᱤ ᱱᱚᱝᱠᱟ ᱵᱚᱱ ᱞᱟᱹᱭ ᱠᱮᱭᱟ ᱡᱮ ᱱᱩᱠᱤᱱ ᱵᱟᱱᱟ ᱦᱚᱲ ᱜᱮ ᱪᱤᱠᱤ ᱠᱤᱱ ᱟᱵᱤᱥᱠᱟᱨ ᱞᱮᱫᱟ, ᱟᱵᱤᱥᱠᱟᱨ ᱠᱟᱛᱮ ᱱᱤᱛᱚᱜ ᱟᱵᱚᱣᱟᱜ ᱡᱟᱦᱟᱸ ᱢᱩᱞ ᱜᱟᱞᱢᱟᱨᱟᱣ ᱫᱚ ᱱᱩᱭ ᱯᱚᱱᱰᱤᱛ ᱨᱚᱜᱷᱩᱱᱟᱛᱷ ᱢᱩᱨᱢᱩ, ᱱᱩᱭ ᱡᱟᱦᱟᱸ ᱪᱤᱠᱤ ᱟᱵᱤᱥᱠᱟᱨ ᱞᱮᱫᱟᱭ, ᱱᱚᱣᱟ ᱪᱤᱠᱤ ᱛᱮᱜᱮ ᱱᱤᱛᱚᱜ ᱚᱞ ᱯᱟᱲᱦᱟᱣ ᱪᱟᱞᱟᱜ ᱠᱟᱱᱟ ᱜᱚᱴᱟ ᱱᱚᱝᱠᱟ, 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 ᱱᱚᱝᱠᱟ᱾ ᱱᱚᱜᱼᱚᱭ ᱱᱚᱰᱮ ᱫᱚ ᱚᱠᱚᱭ ᱦᱚᱸ ᱵᱟᱵᱚᱱ ᱠᱷᱟᱴᱚ ᱞᱮᱫ ᱠᱤᱱᱟᱹ, ᱱᱩᱭ ᱦᱚᱸᱵᱚᱱ ᱟᱭᱟᱜ ᱡᱚᱛᱷᱟᱛ ᱴᱷᱟᱶ ᱨᱮᱵᱚᱱ ᱫᱚᱦᱚ ᱠᱮᱫᱟ, ᱱᱩᱭᱟᱜ ᱦᱚᱸ ᱡᱚᱛᱷᱟᱛ ᱞᱮᱠᱟᱛᱮ ᱜᱟᱞᱢᱟᱨᱟᱣ ᱵᱚᱱ ᱞᱟᱦᱟ ᱤᱫᱤᱭᱮᱫᱟ᱾ ᱱᱚᱜᱼᱚ ᱱᱚᱝᱠᱟᱱᱟᱜ ᱤᱧ ᱞᱟᱹᱭ ᱦᱚᱪᱚᱭᱮᱫ ᱛᱟᱦᱮᱱ᱾ ᱟᱫᱚ ᱤᱧ ᱦᱚᱭᱛᱳ ᱵᱷᱩᱞᱤᱧ ᱞᱟᱹᱭᱮᱫ ᱪᱚᱝ, ᱴᱷᱤᱠᱤᱧ ᱞᱟᱹᱭᱮᱫ ᱪᱚᱝ, ᱱᱚᱣᱟ ᱫᱚ ᱟᱵᱚ ᱫᱤᱥᱚᱢ ᱦᱚᱲ ᱜᱮ ᱟᱯᱮ ᱵᱤᱪᱟᱹᱨ ᱠᱟᱛᱮ ᱱᱟᱦᱟᱜ ᱱᱚᱰᱮ ᱠᱚᱢᱮᱱᱴ ᱨᱮ ᱞᱟᱹᱭᱟᱹᱧ ᱯᱮ᱾ ᱟᱨᱦᱚᱸᱧ ᱞᱟᱹᱭᱫᱟ, ᱡᱩᱫᱤᱧ ᱵᱷᱩᱞ ᱟᱠᱟᱫᱟ, ᱤᱠᱟᱹᱧ ᱠᱷᱚᱡᱽ ᱡᱚᱝᱟ᱾ ᱠᱤᱱᱛᱩ ᱤᱧᱟᱹᱜ ᱢᱚᱱᱮᱨᱮ ᱚᱱᱮ ᱚᱱᱠᱟ ᱦᱤᱫᱤᱡ ᱥᱟᱛᱟᱣ ᱦᱚᱪᱚᱜ ᱠᱟᱱ ᱛᱟᱦᱮᱱᱤᱧ, ᱢᱮᱱᱫᱚ ᱤᱧᱟᱹᱜ ᱵᱚᱦᱚᱜ ᱨᱮ ᱦᱤᱥᱟᱹᱵ ᱵᱟᱹᱧ ᱢᱤᱞᱟᱹᱣ ᱫᱟᱲᱮᱭᱟᱜ ᱠᱟᱱ ᱛᱟᱦᱮᱱ ᱛᱮ ᱟᱯᱮ ᱠᱚ ᱥᱟᱢᱟᱝ ᱨᱮ ᱱᱚᱝᱠᱟᱱ ᱜᱟᱞᱢᱟᱨᱟᱣ ᱤᱧ ᱫᱚᱦᱚ ᱠᱮᱫᱟ᱾ ᱢᱟ ᱮᱱᱠᱷᱟᱱ ᱡᱚᱦᱟᱨ᱾ ᱡᱟᱦᱟᱸᱭ ᱠᱚ ᱱᱟᱦᱟᱜ ᱟᱹᱣᱨᱤ ᱯᱮ ᱥᱟᱵᱥᱠᱨᱟᱭᱤᱵ ᱛᱟᱵᱚᱱᱟ, ᱩᱱᱠᱩ ᱠᱚᱫᱚ ᱥᱟᱵᱥᱠᱨᱟᱭᱤᱵ ᱠᱟᱛᱮ ᱫᱚᱦᱚᱭ ᱯᱮ ᱱᱚᱣᱟ ᱪᱮᱱᱮᱞ, ᱱᱚᱝᱠᱟᱱᱟᱜ ᱵᱷᱤᱰᱤᱭᱳ ᱠᱚ ᱵᱮᱱᱟᱣ ᱤᱫᱤᱜᱼᱟ᱾ ᱦᱮᱸ, ᱢᱟ ᱮᱱᱠᱷᱟᱱ ᱟᱨᱚ ᱫᱚᱥᱟᱨ ᱡᱚᱦᱟᱨ᱾